ᱫᱮᱞᱟ ᱤᱫᱤ ᱦᱤᱡᱩᱜ ᱛᱟᱞᱟᱝ ᱢᱮ᱾ ᱪᱤᱠᱟᱹ ᱫᱟᱠᱚ ᱚᱢᱚᱱ ᱵᱟᱲᱟᱭᱟ ᱦᱚᱸ, ᱯᱤᱠᱱᱤᱠ ᱫᱟᱠᱚ ᱥᱮ ᱠᱚ ᱪᱤᱠᱟᱹᱭᱮᱫᱟ᱾ ᱮ ᱛᱟᱦᱞᱮ ᱫᱟ, ᱟᱯᱮ ᱵᱟᱝᱯᱮ ᱞᱟᱹᱭ ᱠᱟᱣᱫᱤᱧ, ᱪᱤᱠᱟᱹᱭ ᱫᱟᱯᱮ ᱱᱚᱰᱮ? ᱵᱟᱢ ᱛᱟᱦᱮᱸ ᱠᱟᱱᱟ ᱚᱲᱟᱜ ᱨᱮ᱾ ᱦᱮᱸ? ᱮᱭ, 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 ᱛᱩᱥᱟᱨ᱾ ᱦᱮᱸ᱾ ᱚᱱᱟ ᱞᱟᱹᱴᱩ ᱠᱚᱨᱟᱭ ᱟᱹᱜᱩᱭ ᱛᱟᱯᱮ ᱥᱮ᱾ ᱞᱟᱹᱴᱩ ᱠᱚᱨᱟᱭ? ᱦᱮᱸ᱾ ᱫᱩ, ᱵᱷᱟᱜᱽ ᱞᱮ ᱮᱢᱟᱢᱟ᱾ ᱤᱧ ᱢᱟᱨᱟᱝ ᱜᱮᱛᱟ ᱠᱚᱣᱟ᱾ ᱪᱚᱞᱚ ᱵᱮᱱᱟᱣ ᱦᱩᱭᱩᱜ ᱠᱟᱱᱟ᱾ ᱦᱮᱸ᱾ ᱞᱟᱹᱭ ᱢᱮ, ᱱᱚᱜᱼᱚᱭ ᱞᱮ ᱥᱩᱨᱩᱭᱮᱫᱟ, ᱤᱧ ᱛᱚ ᱦᱟᱹᱱᱤ ᱫᱮᱥᱤ ᱥᱴᱟᱭᱤᱞ᱾ ᱯᱩᱴᱨᱤ ᱠᱟᱹᱴᱤᱡ ᱵᱩᱞᱩᱝ ᱠᱚᱣᱟ ᱢᱮᱥᱮ, ᱪᱟᱲᱛᱮ ᱤᱥᱤᱱᱚᱜᱼᱟ᱾ ᱮᱢᱟᱜ ᱢᱮ᱾ ᱱᱮ, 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 ᱱᱮ᱾ ᱦᱮᱸ, ᱮᱢᱟᱜ ᱢᱮ᱾ ᱮᱢᱟᱜ ᱢᱮ᱾ ᱢᱟ ᱱᱮᱱᱮ ᱯᱮᱛᱮ᱾ ᱱᱮᱱᱮ ᱯᱮᱛᱮ᱾ ᱫᱟᱜ ᱫᱚ ᱚᱱᱟ ᱰᱩᱵᱩᱡ ᱦᱩᱭᱩᱜᱼᱟ ᱟᱹᱞᱩ᱾ ᱟᱨ ᱢᱤᱫᱴᱮᱡ ᱛᱮᱱ ᱟᱹᱜᱩᱭ ᱢᱮ ᱫᱩ᱾ ᱰᱷᱟᱠᱚᱱ ᱟᱹᱜᱩᱭ ᱢᱮ ᱫᱩ᱾ ᱤᱭᱟᱹ ᱫᱚ, ᱟᱨ ᱫᱟᱜ ᱟᱨ ᱪᱮᱫ ᱨᱮᱯᱮ ᱞᱚᱞᱚ? ᱥᱮᱴᱮᱨᱚᱜ ᱠᱟᱱᱟ ᱥᱮᱛᱟᱜ ᱱᱟᱥᱛᱟ᱾ ᱟᱡ ᱫᱚ ᱛᱟᱞᱟ ᱨᱮ ᱮᱢᱟᱭᱟ, ᱛᱟᱞᱟ ᱨᱮ ᱫᱩᱲᱩᱵ ᱦᱚᱪᱚᱣᱟᱭ ᱯᱮ ᱥᱮ᱾ ᱦᱟᱹᱱᱤ, ᱦᱟᱹᱱᱤ ᱫᱩᱲᱩᱵ ᱠᱟᱱᱟ, ᱢᱟ᱾ ᱛᱟᱞᱟ ᱨᱮ, ᱦᱟᱱᱮ ᱛᱟᱞᱟ ᱨᱮ ᱦᱩᱭᱩᱜᱼᱟ᱾ ᱱᱚᱰᱮ ᱫᱚ ᱵᱟᱝ᱾ ᱢᱟ, ᱚᱱᱟ ᱠᱷᱚᱡ ᱪᱮᱫ ᱟᱨᱚ ᱥᱩᱵᱤᱫᱷᱟ? ᱱᱚᱰᱮ ᱜᱮ ᱯᱟᱛᱲᱟ ᱮᱢ ᱠᱟᱛᱮᱢ ᱵᱚᱜᱚᱡ ᱠᱮᱭᱟ᱾ ᱚᱱᱟ ᱟᱨᱚ ᱥᱩᱵᱤᱫᱷᱟ᱾ ᱟᱹᱰᱤ ᱟᱢᱫᱟ ᱵᱟᱝᱠᱚ ᱮᱢᱚᱜ ᱜᱮᱭᱟ᱾ ᱭᱟ, ᱵᱟᱠᱚ ᱮᱢᱟᱢ ᱠᱟᱱ ᱜᱮᱭᱟ᱾ ᱦᱟᱱᱮ ᱠᱚ ᱟᱹᱜᱩ ᱠᱮᱫ᱾ ᱮᱢᱟᱜ ᱞᱟᱝ ᱢᱮ᱾ ᱢᱚᱡᱽ ᱪᱟᱵᱟ ᱠᱮᱫᱟᱢ ᱥᱮ ᱵᱟᱝ ᱭᱟ? ᱴᱷᱤᱠ ᱜᱮᱭᱟ, ᱚᱱᱠᱟ ᱫᱚ ᱵᱟᱝ᱾ ᱦᱮᱸ᱾ ᱮᱱᱮᱡ ᱫᱟᱠᱚ᱾ ᱦᱳᱭ, ᱦᱳᱭ, ᱦᱳᱭ᱾ ᱧᱮᱞ ᱞᱮᱠᱚ ᱜᱤᱧ ᱱᱚᱛᱮ ᱟᱭᱯᱷᱳᱱ ᱥᱮ ᱱᱚᱣᱟ ᱫᱚ ᱟᱭᱯᱷᱳᱱ᱾ ᱤᱧ ᱫᱚ ᱵᱟᱢ ᱯᱷᱳᱴᱳᱧᱟ᱾ ᱯᱷᱳᱴᱳ ᱟᱢ ᱢᱟᱹᱨ ᱢᱮᱥᱮ, ᱧᱮᱞ ᱢᱮ ᱥᱤᱵᱤᱞ ᱠᱟᱱᱟ ᱥᱮ ᱵᱟᱝ? ᱜᱷᱩᱜᱽᱱᱤ ᱟᱨ ᱡᱟᱦᱟᱸᱭ ᱠᱚ᱾ ᱠᱟᱹᱴᱤᱡ ᱮᱢᱟᱭ ᱢᱮ, ᱱᱩᱭ ᱠᱟᱹᱴᱤᱡ ᱠᱚᱢ ᱜᱮᱛᱟᱭᱟ᱾ ᱢᱚᱴᱚᱨ ᱵᱮᱥᱤ ᱠᱟᱱᱟ᱾ ᱠᱩᱨᱤᱭᱟ, ᱥᱤᱵᱤᱞ ᱠᱟᱱᱟ ᱥᱮ ᱵᱟᱝ ᱭᱟ? ᱠᱷᱚᱛᱚᱨᱱᱟᱠ᱾ ᱠᱷᱚᱛᱚᱨᱱᱟᱠ᱾ ᱟᱹᱣᱨᱤ ᱞᱤᱧ, ᱟᱹᱣᱨᱤ ᱞᱤᱧ᱾ ᱢᱟᱹᱨᱤᱪ ᱠᱚᱢ ᱠᱟᱱᱟ ᱥᱮ? ᱵᱟᱝ, ᱡᱚᱛᱚ ᱜᱮ ᱴᱷᱤᱠ ᱜᱮᱭᱟ᱾ 50-50᱾ ᱤᱧᱟᱹᱜ ᱚᱲᱟᱜ ᱢᱮ, ᱟᱢᱟᱜ ᱤᱧ ᱵᱮᱱᱟᱣᱟ᱾ ᱟᱹᱜᱩᱭ ᱢᱮ᱾ ᱧᱮᱞ ᱧᱟᱢ ᱠᱮᱫᱮᱭᱟ, ᱟᱢᱟᱜ ᱤᱧ ᱡᱚᱢ ᱠᱮᱫᱟ᱾ ᱢᱟᱹᱨ ᱢᱮᱭᱟ᱾ ᱦᱮᱸ? ᱢᱟᱹᱨ ᱠᱮᱫᱟᱢ ᱛᱚ? ᱠᱚᱭ ᱢᱟᱹᱨ ᱠᱮᱫᱟ, ᱦᱮᱸ? ᱠᱚᱨᱮ ᱥᱤᱵᱤᱞ ᱠᱟᱱᱟ ᱥᱮ ᱵᱟᱝ? ᱫᱟᱜ ᱠᱚᱯᱮ ᱧᱩ ᱠᱮᱫ ᱞᱟᱹᱭ ᱯᱮ᱾ ᱤᱧ ᱜᱚᱜ ᱟᱹᱜᱩᱭᱟ᱾ ᱦᱮᱸ? ᱱᱚᱣᱟ ᱫᱚ ᱠᱟᱴᱟ ᱵᱷᱟᱹᱡᱤ᱾ ᱱᱚᱣᱟ ᱦᱚᱸ ᱢᱮᱥᱟ? ᱦᱮᱸ᱾ ᱚᱱᱟ ᱫᱚ ᱵᱟᱝ᱾ ᱱᱚᱜᱼᱚᱭ ᱡᱤᱞ ᱱᱚᱜᱼᱚᱭ ᱤᱭᱟᱹ ᱟᱨ ᱡᱷᱟᱞ ᱨᱮ᱾ ᱦᱟᱱᱟ ᱤᱭᱟᱹ ᱨᱮ ᱛᱚ ᱵᱟᱯᱮ ᱮᱢᱟ ᱫᱟ? ᱦᱮᱸ? ᱚᱱᱟ ᱫᱚ ᱦᱚᱯᱚᱱ ᱴᱟ ᱛᱟᱠᱚ ᱠᱟᱱᱟ ᱠᱚ᱾ ᱚ, ᱵᱟᱝ ᱜᱮᱫ ᱟᱠᱟᱱᱟ? ᱵᱟᱝ ᱜᱮᱫ ᱜᱮ ᱵᱟᱹᱱᱩᱜᱼᱟ᱾ ᱪᱟᱣᱢᱤᱱ ᱠᱟᱫᱟ ᱠᱚ᱾ ᱦᱮᱸ, ᱥᱮᱨᱢᱟ᱾ ᱟᱨ ᱞᱟᱡ ᱛᱮᱫ ᱜᱮᱫ ᱜᱚᱫ ᱠᱟᱜ ᱢᱮ᱾ ᱞᱟᱹᱴᱩ ᱞᱟᱹᱴᱩ ᱜᱮᱭᱟ᱾ ᱢᱟ, ᱡᱤᱞ ᱤᱥᱤᱱ ᱨᱮᱱ ᱦᱮᱰ ᱢᱤᱥᱛᱨᱤ ᱫᱚ ᱚᱠᱚᱭ? ᱟᱢ? ᱤᱧ ᱫᱚ ᱦᱮᱰ ᱫᱚ ᱵᱟᱝ ᱠᱟᱹᱱᱟᱹᱧ, ᱤᱧ ᱫᱚ ᱥᱚᱦᱚᱡᱳᱜᱤᱛᱟ᱾ ᱛᱚᱵᱮ? ᱠᱩᱞᱤ ᱵᱟᱝ ᱠᱩᱞᱤ ᱞᱮᱭᱟ, ᱛᱮᱦᱮᱧ ᱯᱤᱠᱱᱤᱠ ᱨᱮᱯᱮ ᱦᱮᱡ ᱠᱟᱱᱟ, ᱪᱮᱫᱠᱟ ᱯᱮ ᱵᱩᱡᱽ ᱫᱟ? ᱢᱤᱫᱴᱮᱱ ᱢᱤᱫᱴᱮᱱ ᱤᱭᱟᱹ ᱦᱟᱛᱟᱣ ᱛᱟᱠᱚ ᱯᱮ, ᱤᱱᱴᱟᱨᱵᱷᱤᱭᱩ᱾ ᱤᱱᱴᱟᱨᱵᱷᱤᱭᱩ᱾ ᱦᱚᱯᱚᱱ ᱴᱟ ᱦᱮᱱᱟᱭᱟ, ᱢᱩᱞᱟᱹᱧ ᱟᱹᱜᱩ᱾ ᱡᱷᱟᱞ? ᱱᱚᱣᱟ ᱠᱟᱠᱩ ᱦᱤᱡᱩᱜ ᱢᱮ, ᱦᱤᱡᱩᱜ ᱢᱮ᱾ ᱧᱩᱛᱩᱢ ᱠᱟᱛᱮ ᱦᱮᱡ ᱠᱟᱱᱟ ᱱᱩᱭ ᱫᱚ ᱟᱨᱚ᱾ ᱯᱟᱹᱥᱤ ᱦᱚᱸ ᱵᱩᱡᱟ᱾ ᱞᱟᱡ ᱜᱮᱫ ᱠᱟᱛᱮ᱾ ᱨᱚᱲ ᱫᱟᱭ ᱛᱚ᱾ ᱟᱫᱚ ᱭᱟ, ᱥᱤᱫᱷᱚᱜ ᱠᱟᱱ ᱞᱮᱠᱟ ᱵᱩᱡᱩᱜ ᱠᱟᱱ ᱫᱚ᱾ ᱟᱨᱟᱜ ᱜᱮ ᱵᱟᱝ ᱟᱨᱟᱜ ᱠᱟᱱᱟ᱾ ᱟᱨᱟᱜᱚᱜᱼᱟ ᱦᱟᱸᱜ᱾ ᱠᱟᱱ ᱟᱡᱚᱵ ᱯᱤᱠᱱᱤᱠ᱾ ᱱᱚᱝᱠᱟᱱᱟᱜ ᱯᱤᱠᱱᱤᱠ ᱯᱮ ᱧᱮᱞ ᱵᱟᱲᱟ? ᱡᱟᱦᱟᱸ ᱥᱚᱸᱜᱮ ᱥᱚᱝ ᱤᱥᱤᱱ ᱦᱚᱸ ᱤᱥᱤᱱᱚᱜᱼᱟ, ᱱᱚᱛᱮ ᱜᱮᱫ ᱦᱚᱸ ᱪᱟᱹᱞᱩᱜᱼᱟ, ᱢᱤᱫ ᱥᱚᱸᱜᱮ ᱛᱮ ᱡᱚᱛᱚ᱾ ᱠᱚᱱᱴᱤᱱᱤᱭᱩ ᱛᱟᱦᱮᱱ ᱯᱮ ᱟᱞᱮ ᱯᱤᱠᱱᱤᱠ ᱨᱮ᱾ ᱟᱨ ᱪᱮᱫ ᱠᱚ ᱧᱮᱧᱟᱢᱚᱜ ᱠᱟᱱᱟ? ᱚᱱᱟ ᱫᱚ ᱮᱰᱤᱴ ᱦᱩᱭᱩᱜᱼᱟ ᱥᱮ ᱭᱟ? ᱛᱚ ᱪᱮᱫᱟᱜ ᱮᱢ ᱪᱤᱱᱛᱟᱹᱜ ᱠᱟᱱᱟ? ᱟᱢ ᱞᱟᱹᱭ ᱛᱮᱫ ᱞᱟᱹᱭ ᱢᱮ᱾ ᱢᱟ ᱞᱟᱡ ᱛᱮᱫ ᱠᱟᱱᱟ ᱟᱨ ᱫᱩᱦᱟᱹ ᱫᱚ ᱵᱟᱝ᱾ ᱥᱩᱱᱩᱡ ᱦᱚᱸ ᱡᱚᱨᱚᱜ ᱠᱟᱱᱟ᱾ ᱥᱩᱱᱩᱡ ᱦᱚᱸ ᱡᱚᱨᱚᱜ ᱠᱟᱱᱟ᱾ ᱮ, ᱱᱚᱣᱟ ᱨᱮ ᱛᱟᱦᱞᱮ ᱵᱤᱞᱟᱹᱛᱤ ᱟᱹᱜᱩᱣᱟᱜ ᱢᱮ ᱟᱨ ᱠᱟᱹᱴᱤᱡ᱾ ᱵᱟᱵᱚᱱ ᱪᱟᱹᱴᱱᱤᱭᱮᱫᱟ ᱥᱮ? ᱟᱹᱜᱩᱣᱟᱜ ᱢᱮ᱾ ᱟᱢᱲᱟ ᱪᱟᱹᱴᱱᱤ, ᱯᱩᱴᱱᱤ ᱫᱚ ᱪᱮᱫ ᱪᱟᱹᱴᱱᱤ? ᱞᱟᱦᱟᱛᱮ ᱤᱭᱟᱹ ᱫᱚ ᱥᱮᱸᱜᱮᱞ ᱫᱚ ᱵᱮᱥ ᱴᱷᱤᱠ ᱡᱩᱞ ᱦᱚᱪᱚᱣᱟᱜ ᱢᱮ ᱦᱚᱯᱚᱱ᱾ ᱮᱢᱚᱱᱮᱢ ᱡᱩᱞ ᱫᱚ ᱵᱟᱝ, ᱤᱧ ᱥᱩᱫᱷᱟᱹᱢ᱾ ᱵᱟᱝ, ᱤᱭᱟᱹ ᱭᱟ, ᱜᱩᱸᱰᱟᱹᱣᱟ᱾ ᱦᱮᱸ ᱜᱮᱛᱚ᱾ ᱱᱚᱣᱟ ᱫᱚ ᱪᱚᱯᱚᱡ ᱥᱤᱵᱤᱞᱟ᱾ ᱨᱚᱥᱚᱜᱚᱞᱞᱟ᱾ ᱠᱚᱴᱮᱡᱟ᱾ ᱛᱤᱸᱜᱩ ᱢᱮᱥᱮ᱾ ᱮ ᱫᱩ, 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 ᱢᱤᱥᱴᱤ ᱨᱮᱭᱟᱜ ᱤᱭᱟᱹ ᱟᱹᱜᱩᱭ ᱢᱮ, ᱨᱟᱥᱟ ᱛᱮ ᱟᱹᱜᱩᱭ ᱢᱮ ᱫᱩ᱾ ᱚᱱ ᱠᱚᱨ ᱚᱱᱟ ᱨᱮ ᱟᱹᱜᱩᱭ ᱢᱮ᱾ ᱴᱷᱤᱠᱮᱢ ᱞᱟᱹᱭ ᱠᱮᱫᱟ᱾ ᱟᱨ ᱦᱩᱸᱜᱼᱩᱭ ᱮᱠ ᱱᱟᱢᱵᱟᱨ᱾ ᱤᱥᱤᱱ ᱦᱩᱭ ᱠᱮᱫᱟ᱾ ᱮ, ᱢᱟᱹᱨᱟᱢ ᱥᱮ ᱵᱟᱝ ᱭᱟ? ᱢᱟᱹᱨᱟᱢ, ᱛᱤᱱᱟᱹᱜ ᱮᱢ ᱦᱟᱛᱟᱣᱟ ᱞᱟᱹᱭ ᱢᱮ? ᱵᱟᱹᱱᱩᱜᱼᱟ? ᱚ᱾ ᱚᱱᱟ ᱫᱚ ᱪᱟᱴᱱᱤ ᱠᱟᱱ ᱛᱟᱭᱟ᱾ ᱢᱟ, ᱢᱟ᱾ ᱩᱠᱩᱨᱭᱟ, ᱯᱷᱟᱭᱟᱨᱢᱮᱱ? ᱚᱠᱚᱭ ᱢᱟ ᱦᱩᱭᱩᱜᱼᱟ, ᱚᱱᱟ ᱫᱚ ᱪᱮᱛᱟᱱ ᱨᱮ ᱪᱷᱩᱲᱭᱟᱹᱣ ᱦᱩᱭᱩᱜᱼᱟ᱾ ᱟᱪᱪᱷᱟ, ᱟᱪᱪᱷᱟ, ᱢᱟ, ᱟᱞᱚᱢ ᱛᱷᱤᱨᱚᱜᱼᱟ᱾ ᱮ ᱠᱟᱠᱩ, ᱤᱧ ᱛᱚ ᱟᱢ ᱜᱚᱜ ᱥᱚᱢᱚᱭ ᱦᱩᱭᱮᱱ ᱛᱟᱭᱟ᱾ ᱩᱱᱤ ᱦᱮᱡ ᱠᱟᱱ, ᱩᱱᱤ ᱫᱚ ᱵᱮᱠᱟᱨ ᱜᱮᱯᱮ ᱫᱚᱦᱚ ᱠᱟᱫᱮᱭᱟ᱾ ᱟᱯᱮ ᱫᱚ ᱮᱴᱟᱜ ᱠᱚ ᱜᱚᱲ ᱫᱟᱲᱮᱭᱟᱫᱮᱭᱟ᱾ ᱱᱚᱸᱰᱮ ᱫᱚ ᱠᱟᱹᱢᱤ ᱦᱩᱭᱩᱜᱼᱟ, ᱡᱚᱢ ᱦᱩᱭᱩᱜᱼᱟ᱾ ᱵᱷᱚᱫᱨᱚᱛᱟ ᱞᱮᱱᱠᱷᱟᱡ ᱫᱚ ᱵᱟᱝ ᱦᱩᱭᱩᱜᱼᱟ᱾ ᱪᱮᱫ ᱞᱮᱠᱟ ᱵᱟᱝ ᱵᱩᱡᱩᱜ ᱠᱟᱱᱟ? ᱵᱟᱝ ᱡᱚᱡᱚ ᱠᱟᱱᱟ᱾ ᱚᱱᱟ ᱫᱩᱧ ᱢᱮᱱᱫᱟ, ᱥᱮᱛᱟᱜ ᱨᱮ ᱤᱥᱤᱱ ᱯᱮᱭᱟ, ᱛᱚᱵᱮ ᱥᱮ ᱡᱚᱡᱚᱜᱼᱟ᱾ ᱵᱩᱞᱩᱝ ᱦᱚᱸ ᱵᱟᱝ, ᱤᱭᱟᱹ ᱦᱚᱸ ᱵᱟᱝ᱾ ᱡᱚᱡᱚ ᱦᱚᱸ ᱵᱟᱝ ᱡᱚᱡᱚ᱾ ᱦᱮᱲᱮᱢ ᱠᱟᱱᱟ᱾ ᱮ, ᱵᱩᱞᱩᱝ ᱫᱚ ᱞᱟᱜᱟᱣ ᱠᱮᱫᱟ᱾ ᱢᱟ, ᱱᱤᱛᱚᱜ 3ᱴᱟ ᱵᱟᱡᱟᱣ ᱮᱱᱟ ᱟᱨ ᱱᱤᱛᱚᱜ ᱫᱟᱠᱟ ᱦᱚᱸ ᱟᱹᱣᱨᱤ ᱤᱥᱤᱱᱚᱜ ᱛᱟᱞᱮᱭᱟ ᱟᱨ ᱞᱮ ᱯᱤᱠᱱᱤᱠᱚᱜ ᱠᱟᱱᱟ᱾ ᱟᱯᱮᱭᱟᱜ ᱠᱟᱱᱟ᱾ ᱮ, ᱱᱚᱣᱟ ᱨᱮᱫᱚ ᱥᱟᱦᱚᱵᱼᱟ ᱥᱮ ᱵᱟᱝ? ᱠᱚᱲᱦᱟᱭ ᱨᱮ? ᱴᱩᱠᱩᱡ ᱨᱮᱜᱮ ᱛᱚ ᱪᱚᱸᱫᱟ ᱞᱮᱠᱷᱟᱱ᱾ ᱵᱟᱝ ᱥᱟᱦᱚᱵᱼᱟ, ᱢᱟᱱᱮ ᱢᱤᱫ ᱠᱚᱲᱟᱭ ᱦᱩᱭᱩᱜᱼᱟ᱾ ᱦᱮᱸ? ᱚᱱᱮ ᱵᱟᱠᱷᱟᱡ ᱥᱟᱰᱮ ᱜᱚᱫ ᱠᱟᱢᱟ, ᱵᱟᱝ ᱥᱟᱦᱚᱵᱼᱟ᱾ ᱢᱟ, ᱫᱟᱜ ᱚᱰᱚᱠᱟᱭ ᱢᱮ᱾ ᱦᱩᱭ ᱠᱟᱱᱟ᱾ ᱢᱮᱛᱟᱜ ᱢᱮ ᱪᱟᱭᱱᱤᱥ ᱤᱥᱤᱱ ᱱᱚᱣᱟ ᱫᱚ᱾ ᱮ, ᱚᱱᱟ ᱟᱹᱞᱩ ᱠᱚᱫᱚ ᱠᱟᱹᱴᱤᱡ ᱟᱹᱨᱩᱵᱟᱜ ᱢᱮ᱾ ᱟᱹᱞᱩ ᱜᱮ ᱠᱚᱢ ᱜᱮᱭᱟ ᱟᱨ ᱚᱱᱟ ᱜᱮ ᱦᱤᱨᱤᱡ ᱢᱮ᱾ ᱮ, ᱞᱟᱹᱴᱷᱩ ᱠᱷᱩᱱᱛᱤ ᱫᱚ? ᱦᱮᱸ, ᱟᱹᱞᱩ ᱠᱚ ᱢᱮᱱᱟᱜ ᱜᱮᱭᱟ᱾ ᱦᱚᱸ, ᱚᱱᱴᱟᱜ ᱞᱟᱹᱴᱷᱩ ᱜᱮᱭᱟ ᱡᱟᱹᱱᱤᱡ, ᱚᱱᱟ ᱠᱷᱚᱡ ᱫᱚ᱾ ᱡᱚᱛᱚ ᱥᱮᱢ ᱜᱮᱭᱟ᱾ ᱥᱮᱢ, ᱥᱮᱢ᱾ ᱥᱮᱢ᱾ ᱚᱱᱟ ᱨᱮᱱᱟᱜ ᱠᱟᱲᱪᱩ, ᱚᱱᱟ ᱨᱮᱱᱟᱜ ᱠᱷᱩᱱᱛᱤ ᱵᱚᱨᱪᱚᱝ ᱤᱭᱟᱹᱣᱟ, ᱥᱚᱠᱛᱚᱣᱟ᱾ ᱪᱮᱨᱦᱟ ᱥᱟᱺᱦᱤᱡ ᱞᱟᱹᱭ ᱢᱮ, ᱪᱮᱫ ᱠᱚᱪᱚᱢ ᱞᱟᱹᱭ᱾ ᱢᱟᱱᱮ, ᱚᱱᱟ ᱨᱮᱱᱟᱜ ᱠᱷᱩᱱᱛᱤ, ᱚᱱᱟᱴᱟᱜ ᱠᱷᱩᱱᱛᱤ, ᱚᱱᱟᱴᱟᱜ ᱠᱟᱹᱴᱤᱡ ᱥᱚᱠᱛᱚ ᱧᱚᱜᱼᱟ, ᱚᱱᱟ ᱠᱷᱚᱱ᱾ ᱦᱩᱭ ᱠᱟᱱᱟ, ᱪᱟᱭᱱᱤᱡᱽ ᱢᱮᱛᱟᱜ ᱠᱚ, ᱱᱚᱣᱟ ᱪᱟᱭᱱᱤᱡᱽ ᱠᱟᱱᱟ᱾ ᱪᱟᱭᱱᱤᱡᱽ ᱠᱟᱱᱟ, ᱤᱭᱟᱹ᱾ ᱠᱟᱹᱴᱤᱡ ᱠᱟᱹᱴᱤᱡ ᱠᱚ ᱡᱚᱢᱟ, ᱡᱷᱟᱞ ᱦᱩᱭᱩᱜᱼᱟ᱾ ᱟᱫᱤᱛᱛᱚ ᱟᱨ ᱥᱩᱫᱤᱯᱛᱚ ᱵᱟᱹᱠᱤᱱ ᱡᱚᱢ ᱫᱟᱲᱮᱭᱟᱜᱼᱟ᱾ ᱨᱟᱜ ᱜᱮᱠᱤᱱ᱾ ᱮ, ᱩᱠᱩᱨᱭᱟ, ᱟᱨᱛᱤ ᱵᱮᱱ ᱦᱟᱛᱟᱣᱟ ᱥᱮ ᱪᱮᱫ? ᱪᱮᱫ ᱞᱮᱠᱟᱢ ᱞᱟᱹᱭ ᱠᱮᱫᱟ? ᱥᱩᱫᱤ ᱛᱟᱹᱠᱤᱱ ᱵᱟᱹᱠᱤᱱ ᱡᱚᱢ ᱫᱟᱲᱮᱭᱟᱜᱼᱟ᱾ ᱟᱢ ᱩᱱᱟᱹᱜ ᱡᱷᱟᱞ ᱵᱟᱢ ᱡᱚᱢ ᱫᱟᱲᱮᱭᱟᱜᱼᱟ᱾ ᱱᱩᱠᱤᱱ ᱦᱮᱸ ᱦᱩᱸ᱾ ᱩᱱᱠᱩ ᱥᱚᱵ ᱛᱷᱮᱠᱮ ᱵᱟᱹᱲᱛᱤ ᱠᱚ ᱡᱷᱟᱞᱟ, ᱩᱱᱠᱩᱣᱟᱜ ᱛᱚᱥᱟ᱾ ᱨᱟᱡᱽ ᱡᱩᱫᱤ ᱵᱟᱠᱚ ᱡᱚᱥᱟᱣ ᱤᱱᱟᱹ ᱠᱷᱟᱡ᱾ ᱮ, ᱟᱨᱛᱤ ᱵᱮᱱ ᱦᱟᱛᱟᱣᱟ, ᱦᱮᱸ ᱭᱟ? ᱟᱨᱛᱤ ᱵᱮᱱ ᱦᱟᱛᱟᱣ ᱠᱤ? ᱢᱟ ᱪᱟᱴᱚᱵ ᱥᱟᱯᱷᱟ ᱦᱚᱫ ᱵᱮᱱ᱾ ᱟᱹᱨᱩᱵ ᱟᱹᱨᱩᱵ ᱤᱧ ᱡᱚᱢᱟ᱾ ᱫᱟᱜ ᱛᱤᱧ ᱟᱹᱨᱩᱵ ᱟᱨᱤᱧ ᱡᱚᱢᱟ᱾ ᱢᱟᱹᱪᱤᱥ ᱵᱮᱱ ᱠᱮᱫᱮᱭᱟ? ᱢᱟᱹᱪᱤᱥ ᱫᱚ ᱵᱟᱝ ᱞᱟᱜᱟᱜᱼᱟ᱾ ᱟᱹᱭᱩᱵ ᱠᱮᱫᱟ ᱵᱚᱱ ᱦᱩᱱᱟᱹᱝ᱾ ᱟᱨᱚ ᱢᱤᱫᱴᱮᱱ ᱴᱩᱠᱩᱡ ᱨᱮ᱾ ᱟᱨᱚ ᱢᱤᱫᱴᱮᱱ ᱴᱩᱠᱩᱡ ᱨᱮ᱾ ᱟᱫᱚ ᱚᱱᱟ ᱫᱚ ᱦᱩᱭᱩᱜ ᱜᱮᱭᱟ ᱛᱚ, ᱟᱫᱚ ᱱᱚᱣᱟ ᱫᱚ ᱟᱨᱚ ᱵᱚᱱ ᱤᱥᱤᱱᱟ ᱫᱚ᱾ ᱪᱟᱣᱞᱮ᱾ ᱪᱟᱣᱞᱮ᱾ ᱚᱱᱟ ᱟᱹᱜᱩᱭ ᱵᱮᱱ ᱫᱩ, ᱫᱩ ᱪᱮᱠᱟ ᱵᱮᱱ ᱫᱩ᱾ ᱛᱤᱱᱟᱹᱜ ᱢᱮᱥᱟᱞᱮ ᱦᱩᱭᱱᱟ ᱱᱚᱣᱟ? 12᱾ ᱪᱮᱫ ᱪᱮᱠᱟ? ᱯᱟᱯᱚᱲ ᱮᱱᱟ, ᱯᱟᱯᱚᱲ ᱞᱟᱦᱟ᱾ ᱯᱟᱯᱚᱲ ᱫᱚ ᱱᱮᱛᱟᱨ ᱨᱮᱫᱚ ᱢᱚᱱᱮ ᱫᱚ ᱠᱷᱟᱹᱭᱩᱨ ᱠᱷᱟᱹᱭᱩᱨ ᱜᱮᱠᱚ ᱯᱟᱯᱚᱲ ᱫᱚ ᱵᱟᱝ, ᱞᱟᱦᱟᱛᱮ ᱵᱮᱜᱽᱱᱤ ᱜᱮ ᱢᱟᱹᱨ ᱦᱩᱭᱩᱜᱼᱟ ᱥᱮ ᱵᱮᱜᱽᱱᱤ ᱫᱚ? ᱯᱟᱯᱚᱲ ᱤᱭᱟᱹᱜᱼᱟ᱾ ᱚᱱᱟ ᱫᱚ ᱤᱥᱤᱱ ᱪᱷᱚᱴ᱾ ᱤᱥᱤᱱ ᱪᱷᱚᱴ, ᱵᱟᱠᱷᱟᱡ ᱫᱚ ᱦᱟᱣᱟᱭ ᱧᱟᱢᱟ᱾ ᱠᱳᱱᱳ ᱢᱚᱥᱞᱟ ᱱᱟᱭ, ᱵᱤᱱᱟ ᱢᱚᱥᱞᱟ ᱮᱠᱫᱚᱢ ᱫᱮᱥᱤ ᱠᱷᱟᱵᱟᱨ᱾ ᱠᱳᱱᱳ ᱵᱤᱫᱮᱥᱤ ᱢᱚᱥᱞᱟ ᱵᱟᱹᱱᱩᱜᱼᱟ᱾ ᱮ, ᱱᱚᱣᱟ ᱜᱮ ᱡᱤᱞ ᱞᱮᱠᱟ ᱧᱮᱞᱚᱜ ᱠᱟᱱ ᱫᱚ᱾ ᱥᱩᱫᱷᱩ ᱡᱤᱨᱟᱹ, ᱫᱷᱩᱱᱤᱭᱟᱹ, ᱦᱚᱞᱩᱫ, ᱵᱟᱠᱤ ᱪᱮᱫ ᱦᱚᱸ ᱵᱟᱝ᱾ ᱥᱤᱵᱤᱞ ᱦᱚᱸ ᱥᱤᱵᱤᱞ ᱵᱟᱝ ᱨᱮᱦᱚᱸ ᱵᱟᱝ᱾ ᱱᱚᱣᱟ ᱫᱚ ᱪᱤᱠᱟᱹᱭᱮᱱᱟ? ᱱᱚᱣᱟ ᱫᱚ ᱵᱟᱹᱲᱤᱡ ᱮᱱᱟ᱾ ᱚᱱᱟ ᱨᱮ ᱯᱟᱯᱚᱲ, ᱦᱮᱸ᱾ ᱚᱱᱟ ᱨᱮ ᱵᱩᱞᱩᱝ ᱮᱢ ᱥᱮ ᱵᱟᱝ? ᱡᱤᱨᱟᱹ ᱫᱷᱩᱱᱤᱭᱟᱹ ᱵᱟᱠᱚ ᱞᱟᱜᱟᱣᱟ ᱚᱱᱟ ᱤᱭᱟᱹ ᱨᱮ? ᱵᱮᱥᱚᱱ ᱨᱮ? ᱵᱩᱞᱩᱝ, ᱵᱩᱞᱩᱝ᱾ ᱵᱩᱞᱩᱝ ᱫᱚ ᱦᱮᱸ᱾ ᱥᱩᱫᱷᱩ ᱵᱩᱞᱩᱝ᱾ ᱫᱚᱢᱮ, ᱫᱚᱢᱮ ᱯᱮ ᱯᱟᱸᱡᱟᱭᱟ᱾ ᱢᱟ ᱛᱟᱦᱞᱮ ᱠᱟᱹᱴᱤᱡ ᱨᱮᱠᱚᱨᱰᱤᱝ ᱠᱟᱱᱟ ᱥᱮ ᱵᱟᱝ? ᱵᱮᱥ ᱠᱚᱡ ᱛᱮ᱾ ᱯᱷᱟᱭᱟᱨᱢᱮᱱ ᱨᱮᱠᱚᱨᱰ ᱵᱟᱠᱷᱟᱡ ᱫᱚ᱾ ᱦᱮᱸ, ᱦᱮᱸ᱾ ᱵᱟᱯᱟ, ᱚᱱᱟ ᱫᱚ ᱞᱟᱥᱴ ᱨᱮ, ᱞᱟᱥᱴ ᱨᱮ ᱤᱭᱟᱹ᱾ ᱞᱟᱥᱴ ᱨᱮ, ᱞᱟᱥᱴ ᱨᱮ᱾ ᱦᱟᱱᱟ ᱵᱮᱥᱚᱱ ᱦᱮᱱᱟᱜ ᱜᱮᱭᱟ᱾ ᱫᱚᱢᱮ, ᱫᱚᱢᱮ ᱵᱟᱝ ᱠᱮᱴᱮᱡ ᱮᱱᱟ ᱱᱚᱜᱼᱚᱭ᱾ ᱵᱟᱝ, ᱴᱷᱤᱠ ᱜᱮᱭᱟ᱾ ᱟᱨᱚ ᱪᱮᱫ ᱪᱚᱝ ᱠᱮᱴᱮᱡ ᱟᱠᱟᱱᱟ᱾ ᱪᱮᱫ ᱜᱷᱚᱞᱴᱟᱜ ᱠᱟᱱ ᱛᱟᱭᱟ? ᱪᱮᱫ ᱮᱢ ᱤᱫᱤᱭᱮᱫᱟ? ᱮᱭ ᱥᱩᱨ ᱫᱤᱱ᱾ ᱢᱟ ᱚᱱᱛᱮ ᱠᱟᱭ ᱢᱮ, ᱚᱱᱛᱮ ᱠᱟᱭ ᱠᱤᱱ ᱢᱮ᱾ ᱩᱱᱤ ᱡᱟᱹᱯᱤᱫ ᱥᱟᱱᱟ ᱠᱟᱫᱮᱭᱟ ᱢᱚᱱᱮ ᱦᱚᱭ᱾ ᱫᱮᱱᱮ, ᱡᱚᱞ ᱠᱟᱹᱴᱤᱡ ᱫᱮ᱾ ᱮ, ᱩᱱᱤ ᱵᱩᱞ ᱦᱚᱲ ᱫᱚ ᱦᱟᱱᱛᱮ ᱫᱚᱦᱚ ᱠᱟᱭ ᱯᱮ, ᱦᱟᱱᱮ ᱦᱟᱱᱛᱮ᱾ ᱯᱟᱛᱲᱟ ᱟᱹᱜᱩᱭ ᱢᱮ᱾ ᱢᱟ, ᱟᱢ ᱫᱚ ᱪᱤᱞᱤ ᱢᱚᱭᱨᱟ ᱢᱟ? ᱦᱮᱸ? ᱞᱟᱹᱴᱩ ᱢᱚᱭᱨᱟ᱾ ᱮ, ᱞᱟᱦᱟ ᱛᱮᱱᱟᱜ ᱯᱮ ᱫᱤᱥᱟᱹᱭᱮᱫᱟ ᱛᱚ? ᱦᱮᱸ᱾ ᱪᱮᱫ ᱪᱷᱟᱠᱟ ᱚᱠᱚᱭ ᱫᱚᱦᱚ ᱞᱮᱫᱟ? ᱯᱟᱯᱚᱲ, ᱢᱟᱥᱴᱟᱨ ᱵᱩᱲᱤ᱾ ᱮᱠᱫᱚᱢ ᱪᱷᱤᱸᱫᱟ᱾ ᱪᱷᱤᱸᱫᱟ ᱯᱟᱛᱷᱚᱨ᱾ ᱪᱷᱤᱸᱫᱟ ᱯᱟᱛᱷᱚᱨ᱾ ᱢᱟᱥᱴᱟᱨ ᱵᱩᱲᱤᱭᱟᱜ ᱠᱟᱱ ᱡᱟᱹᱱᱤᱡ᱾ ᱚᱠᱚᱭ ᱟᱹᱜᱩ ᱠᱟᱫᱟ? ᱦᱮᱸ, ᱦᱮᱸ, ᱢᱟᱥᱴᱟᱨ ᱵᱩᱲᱤ᱾ ᱦᱟᱢᱟᱞ ᱫᱤᱥᱛᱟ᱾ ᱮ, ᱦᱟᱹᱱᱤ ᱫᱚ ᱪᱮᱫ ᱮᱢ ᱠᱷᱟᱣᱟ ᱠᱮᱫᱮᱭᱟ? ᱵᱩᱞ ᱜᱤᱛᱤᱡ ᱮᱱ ᱫᱚᱭ᱾ ᱡᱟᱹᱯᱤᱫ ᱠᱮᱫᱟᱭ? ᱦᱮᱸ, ᱚᱱᱠᱟ ᱜᱮ ᱜᱤᱛᱤᱡ ᱠᱟᱱᱟ᱾ ᱩᱱᱤ ᱴᱟᱴᱠᱟᱭ ᱜᱷᱩᱨ ᱜᱷᱩᱨ᱾ ᱟᱨ ᱚᱸᱰᱮ ᱜᱮ ᱚᱱᱠᱟ ᱜᱤᱧ ᱜᱤᱛᱤᱡ ᱮᱱᱟ ᱟᱨ ᱚᱱᱠᱟ ᱜᱤᱧ ᱜᱤᱛᱤᱡ ᱮᱱᱟ᱾ ᱱᱚᱣᱟ ᱪᱟᱣᱞᱮ, ᱪᱟᱣᱞᱮ᱾ ᱟᱯᱮ ᱪᱟᱣᱞᱮ᱾ ᱪᱟᱣᱞᱮ ᱴᱩᱠᱩᱡ ᱨᱮ ᱤᱭᱟᱹᱭ ᱯᱮ᱾ ᱛᱤᱱᱟᱹᱜ ᱜᱟᱱ? ᱛᱤᱱᱟᱹᱜ ᱥᱮᱨ? ᱫᱟᱜ ᱞᱚᱞᱚ ᱦᱚᱪᱚᱱᱤᱡ ᱥᱮ᱾ ᱞᱚᱞᱚ ᱠᱟᱱᱟ, ᱫᱟᱜ ᱫᱚ ᱞᱚᱞᱚ ᱠᱟᱱᱟ, ᱚᱱᱟ ᱨᱮ ᱥᱚᱝ ᱢᱮ ᱫᱩ᱾ ᱚᱱᱮ, ᱚᱱᱟ ᱵᱚᱥᱛᱟ ᱨᱮ᱾ ᱛᱟᱦᱞᱮ ᱢᱤᱫᱴᱮᱡ ᱜᱟᱱ ᱠᱷᱟᱸᱡᱚ ᱞᱮᱜᱟᱭᱮᱫᱟ ᱟᱨ ᱪᱮᱫ? ᱟᱨ ᱫᱟᱜ᱾ ᱢᱟ ᱠᱷᱟᱸᱡᱚ ᱢᱮ, ᱱᱤᱛᱚᱜ ᱠᱷᱟᱸᱡᱚ ᱢᱮ᱾ ᱱᱚᱣᱟᱴᱟᱜ ᱴᱩᱠᱩᱡ ᱫᱚ ᱚᱱᱟ ᱜᱮᱛᱚ ᱮᱱᱟᱝ ᱤᱧ ᱢᱮᱛᱟᱜ ᱢᱮᱭᱟ᱾ ᱦᱮᱸ ᱢᱟ, ᱟᱫᱚ ᱵᱟᱹᱱᱩᱜᱼᱟ ᱛᱚ ᱚᱱᱠᱟᱱᱟᱜ ᱤᱭᱟᱹ ᱫᱚ, ᱮᱢᱟᱜ ᱢᱮ᱾ ᱟᱨ ᱚᱱᱟ ᱜᱮ ᱥᱤᱵᱤᱞᱟ ᱦᱟᱸᱜ᱾ ᱵᱟᱭᱨᱮ ᱨᱮᱱᱟᱜ ᱤᱥᱤᱱ ᱫᱚ ᱥᱤᱵᱤᱞ ᱜᱮᱭᱟ᱾ ᱮᱭ, ᱤᱧ ᱚᱱᱛᱮ ᱨᱮᱧ ᱯᱩᱡᱟᱹᱭᱮᱫ ᱛᱟᱵᱚᱱᱟ ᱱᱚᱣᱟ ᱫᱚ ᱯᱩᱡᱟᱹ ᱜᱮ ᱞᱟᱜᱟᱜᱼᱟ ᱵᱟᱹᱵᱩ, ᱵᱤᱜᱽᱱᱤ ᱫᱚ᱾ ᱚᱱᱛᱮ ᱨᱮᱧ ᱯᱩᱡᱟᱹ ᱦᱚᱴᱚ ᱠᱟᱜᱼᱟ᱾ ᱮᱭᱟ, ᱵᱤᱜᱽᱱᱤ ᱯᱩᱡᱟᱹ ᱫᱚ ᱵᱟᱞᱮ ᱟᱸᱡᱚᱢ ᱟᱠᱟᱫ ᱫᱚᱭᱟ᱾ ᱟᱹᱞᱤᱧ ᱫᱚ ᱞᱟᱜᱟᱜ ᱠᱟᱱᱟ᱾ ᱥᱮᱸᱜᱮᱞ ᱦᱚᱸ ᱧᱮᱞᱚᱜᱼᱟ᱾ ᱫᱷᱩ ᱢᱮ᱾ ᱵᱮᱥᱚᱱ ᱨᱮ ᱵᱩᱞᱩᱝ ᱯᱮ ᱮᱢ ᱠᱟᱫᱟ? ᱦᱮᱸ ᱛᱚ ᱵᱟᱠᱷᱟᱡ ᱫᱚ, ᱩᱱᱟᱹᱜ ᱜᱟᱱ ᱱᱚᱣᱟ ᱵᱟᱢ ᱧᱮᱞ ᱫᱟ, 38 ᱡᱚᱱ ᱛᱤᱱᱟᱹᱜ ᱦᱩᱭᱩᱜᱼᱟ? ᱤᱭᱟᱹ, ᱱᱚᱣᱟ ᱥᱩᱠᱛᱟ ᱠᱟᱱᱟ᱾ ᱫᱚᱢᱮ ᱡᱷᱟᱞᱟ ᱢᱮ, ᱚᱱᱠᱟ ᱦᱟᱛᱟᱣ ᱜᱮ ᱵᱟᱠᱚ ᱦᱟᱛᱟᱣᱟ᱾ ᱥᱤᱵᱤᱞ ᱢᱤᱵᱤᱞ ᱞᱮᱠᱷᱟᱡ ᱵᱤᱯᱚᱫ ᱢᱮᱱᱟᱜᱼᱟ᱾ ᱵᱤᱯᱚᱫ ᱠᱟᱛᱮ ᱦᱚᱸ ᱟᱫᱚ ᱩᱯᱟᱹᱭ ᱵᱟᱹᱱᱩᱜᱼᱟ᱾ ᱫᱟᱜ ᱫᱩᱞᱟᱜ ᱢᱮ᱾ ᱟᱨ ᱚᱱᱠᱟ ᱫᱚ ᱟᱞᱚᱵᱮᱱ ᱪᱷᱟᱠᱟᱣᱟ, ᱮᱠᱫᱚᱢ ᱵᱮᱨᱮᱞ ᱵᱮᱨᱮᱞ ᱫᱚ᱾ ᱵᱟᱝ ᱵᱮᱨᱮᱞᱟ᱾ ᱟᱵᱚ ᱯᱮᱴᱨᱳᱞ ᱢᱮᱱᱟᱜ᱾ ᱢᱟ᱾ ᱪᱷᱟᱠᱟᱣ ᱢᱮ᱾ ᱦᱮᱸ᱾ ᱵᱟᱭ ᱪᱷᱟᱠᱟᱣ ᱫᱟᱲᱮᱭᱟᱜ ᱠᱟᱱᱟ, ᱵᱟᱝ? ᱵᱟᱨᱭᱟ ᱠᱟᱛᱮ ᱱᱩᱭ ᱟᱨ ᱢᱤᱫᱴᱮᱱ ᱠᱟᱛᱮ ᱤᱭᱟᱹᱭᱮᱫᱟ, ᱢᱤᱫᱴᱮᱱ ᱵᱟᱨᱭᱟ ᱠᱟᱛᱮ ᱜᱮ ᱢᱤᱫᱴᱮᱱ ᱪᱷᱟᱠᱟᱣ ᱠᱮᱫᱟ᱾ ᱨᱟᱠᱟᱵ ᱥᱟᱝ ᱛᱤᱧ᱾ ᱦᱟᱹᱱᱤ ᱞᱮᱠᱷᱟᱭ ᱵᱷᱩᱞ ᱫᱟ ᱥᱮ ᱪᱮᱫ? ᱧᱮᱞᱮ ᱢᱮ᱾ ᱟᱨ ᱪᱮᱫ ᱪᱮᱫ ᱤᱥᱤᱱ? ᱵᱟᱝ, ᱱᱤᱛ ᱜᱮ᱾ ᱵᱟᱝ, ᱟᱫᱚ ᱵᱟᱝ, ᱪᱮᱫ ᱨᱮᱢ ᱛᱟᱦᱞᱮᱢ ᱫᱚᱦᱚᱭᱟ? ᱦᱟᱣᱟ ᱵᱟᱹᱧ ᱧᱟᱢᱟ᱾ ᱫᱚᱦᱚ ᱫᱚ ᱚᱠᱟᱨᱮᱢ ᱫᱚᱦᱚᱭᱟ? ᱦᱟᱱᱟ ᱴᱳᱨ ᱨᱮ ᱫᱚ, ᱦᱟᱱᱟ ᱴᱩᱠᱩᱡ ᱨᱮ᱾ ᱦᱮᱸ, ᱟᱨ ᱱᱚᱜᱼᱚᱭ ᱞᱮ ᱤᱥᱤᱱᱟ᱾ ᱩᱱ ᱫᱚ ᱠᱩᱴᱩᱝ ᱤᱫᱤᱭᱟ᱾ ᱢᱟ, ᱤᱧ ᱡᱟᱦᱟᱸ ᱤᱭᱟᱹ ᱪᱤᱞᱤ ᱢᱚᱭᱨᱟ ᱠᱟᱹᱱᱟᱹᱧ, ᱠᱟᱹᱴᱤᱡ ᱫᱮᱠᱷᱟᱣᱟᱹᱧ ᱢᱮ᱾ ᱞᱚᱴᱚ ᱢᱚᱭᱨᱟ᱾ ᱞᱚᱴᱚ ᱢᱚᱭᱨᱟ ᱠᱷᱚᱱ ᱦᱚᱸ ᱵᱟᱹᱲᱛᱤᱧ ᱤᱥᱤᱱ ᱠᱟᱱᱟ᱾ ᱠᱟᱹᱴᱤᱡ ᱢᱚᱭᱨᱟ? ᱦᱮᱸ, ᱤᱧ ᱫᱚ ᱠᱟᱹᱴᱤᱡ ᱢᱚᱭᱨᱟ, ᱤᱧ ᱫᱚ ᱞᱟᱹᱴᱩ ᱢᱚᱭᱨᱟ ᱫᱚ ᱵᱟᱝ ᱠᱟᱹᱱᱟᱹᱧ᱾ ᱟᱨ ᱯᱮᱭᱟ ᱢᱮᱱᱟᱜᱼᱟ᱾ ᱚᱱᱟ ᱫᱚ ᱮᱴᱟᱜ ᱥᱩᱱᱩᱢ ᱜᱮ ᱵᱟᱹᱧ ᱟᱹᱜᱩ ᱠᱮᱫ? ᱮᱴᱟᱜ ᱥᱩᱱᱩᱢ ᱫᱚ ᱱᱚᱣᱟ ᱫᱚ ᱤᱫᱤ ᱦᱩᱭᱩᱜᱼᱟ᱾ ᱦᱮᱸ, ᱢᱮᱱ ᱫᱚ, ᱦᱮᱸ᱾ ᱟᱨ ᱫᱚᱢᱮ ᱞᱟᱥᱮᱨ ᱮᱱᱟ, ᱟᱨᱚ ᱡᱟᱦᱟᱱᱟᱜ ᱠᱷᱚᱨᱚᱪ ᱚᱱᱟᱨᱮ᱾ ᱱᱚᱣᱟ ᱨᱮ? ᱠᱟᱹᱴᱤᱡ ᱠᱟᱹᱴᱤᱡ᱾ ᱵᱟᱝ, ᱱᱚᱣᱟ? ᱦᱮᱸ, ᱚᱱᱠᱟ ᱜᱮ ᱜᱟᱱᱚᱜᱼᱟ᱾ ᱦᱩᱭ ᱠᱟᱱᱟ, ᱦᱩᱭ ᱮᱱᱟ, ᱪᱮᱛᱟᱱ ᱨᱮ ᱚᱱᱟ ᱫᱚ ᱡᱟᱦᱟᱸ ᱛᱤᱱᱟᱹᱜ ᱵᱮᱠᱟᱨ ᱡᱚᱢᱟᱜ᱾ ᱚᱱᱟ ᱠᱚᱫᱚ ᱵᱮᱠᱟᱨ ᱡᱚᱢᱟᱜ ᱱᱤᱛᱚᱜ᱾ ᱚᱱᱟ ᱫᱚ ᱱᱚᱰᱮ᱾ ᱟᱨ ᱩᱱᱠᱩ ᱫᱚ ᱦᱚᱦᱚ ᱠᱚᱯᱮ, ᱚᱱᱟ ᱫᱟᱠᱟ ᱩᱛᱩ ᱫᱟᱠᱟ ᱫᱚ ᱩᱱᱠᱩ ᱫᱚ ᱮᱢᱟ ᱠᱚᱯᱮ᱾ ᱟᱨ ᱯᱚᱨᱮ ᱯᱚᱨᱮ᱾ ᱦᱚᱸ ᱵᱟᱹᱧ᱾ ᱯᱚᱨᱮ ᱯᱚᱨᱮ ᱠᱚᱜᱮ᱾ ᱢᱟ᱾ ᱵᱟᱝ ᱠᱟᱱ ᱛᱟᱠᱚ ᱜᱮ᱾ ᱢᱤᱫᱴᱮᱡ ᱫᱚ ᱱᱚᱰᱮ ᱤᱭᱟᱹᱭ ᱯᱮ, ᱦᱮᱸ? ᱦᱮᱸ, ᱦᱳᱭ, ᱦᱳᱭ᱾ ᱪᱟᱠᱷᱟ ᱞᱟᱜᱟᱭ ᱯᱮ᱾ ᱪᱟᱠᱷᱟ ᱞᱮᱠᱟ ᱫᱚ ᱵᱟᱝ, ᱟᱢ ᱫᱚ ᱮᱢᱟᱜ ᱢᱮ᱾ ᱵᱩᱞᱩᱝ ᱠᱟᱫᱟᱢ ᱥᱮ ᱵᱟᱝ? ᱵᱩᱞᱩᱝ ᱫᱚ ᱵᱟᱢ ᱵᱩᱞᱩᱝ ᱫᱟᱲᱮᱭᱟᱜ ᱠᱟᱱᱟ᱾ ᱚᱠᱚᱭ ᱚᱸᱰᱮ ᱤᱭᱟᱹ ᱠᱟᱱᱟ? ᱵᱩᱞᱩᱝ ᱠᱟᱫᱟ ᱛᱚ, ᱮᱱᱟᱝ ᱵᱟᱹᱧ ᱵᱩᱡᱽ ᱫᱟᱲᱮᱭᱟᱜ ᱠᱟᱱᱟ᱾ ᱪᱮᱫᱟᱜ ᱵᱟᱢ ᱵᱩᱡᱽ ᱫᱟᱲᱮ ᱠᱟᱣᱫᱟ, ᱦᱮᱸ? ᱟᱫᱚ ᱪᱟᱠᱷᱟ ᱞᱟᱜᱟᱭ ᱢᱮ, ᱛᱟᱨᱯᱚᱨ ᱢᱚᱭᱨᱟ ᱠᱟᱱᱟ, ᱢᱚᱭᱨᱟ᱾ ᱮ ᱢᱚᱴᱚ᱾ ᱢᱚᱴᱚ ᱦᱟᱱᱟ᱾ ᱮ, ᱚᱸᱰᱮ ᱨᱟᱠᱟᱵ ᱞᱟᱜᱟᱭ ᱢᱮ, ᱧᱮᱞ ᱦᱩᱭᱩᱜᱼᱟ᱾ ᱚᱱᱟ ᱤᱭᱟᱹ ᱫᱚ᱾ ᱛᱤᱱᱟᱹᱜ ᱜᱷᱩᱜᱽᱱᱤ ᱛᱮᱫ ᱠᱚ ᱡᱚᱢ ᱠᱟᱫᱟ ᱠᱚ᱾ ᱩᱨ ᱱᱩᱭ ᱟᱨᱚ ᱫᱟᱜ ᱪᱟᱵᱟ ᱠᱮᱫᱟ᱾ ᱛᱤᱱᱟᱹᱜ ᱵᱟᱨᱮ ᱟᱹᱨᱩᱵ ᱦᱚᱪᱚ? ᱩᱱᱟᱹᱜ ᱟᱹᱨᱩᱵ ᱥᱟᱯᱷᱟ ᱫᱚ ᱵᱟᱝ ᱦᱩᱭᱩᱜᱼᱟ, ᱪᱮᱫ ᱮᱢ ᱥᱟᱯᱷᱟᱭᱟ? ᱦᱮᱸ, ᱩᱱᱟᱹᱜ ᱫᱟᱜ ᱠᱷᱚᱨᱪᱟ ᱥᱮ ᱵᱟᱝ ᱦᱩᱭᱩᱜᱼᱟ᱾ ᱦᱮᱸ, ᱚᱱᱟ ᱜᱤᱫᱽᱨᱟᱹ ᱜᱮ ᱫᱟᱠᱟ ᱪᱚᱸᱫᱟ ᱠᱟᱜ ᱯᱮ᱾ ᱤᱧᱟᱹᱜ ᱜᱤᱞᱟᱹᱥ ᱫᱚ ᱚᱠᱚᱭ ᱟᱠᱟ ᱠᱮᱫ ᱛᱤᱧᱟᱹ ᱭᱟ? ᱫᱟᱜ ᱠᱟᱹᱴᱤᱡ ᱤᱢᱟᱹᱧ ᱢᱮᱥᱮ᱾ ᱧᱩ ᱯᱤᱭᱟᱹ᱾